ᱤᱧ ᱛᱟᱭᱱᱚᱢ ᱨᱮᱵᱚᱱ ᱧᱮᱞᱮ ᱠᱟᱱ, ᱱᱩᱭ ᱫᱚ ᱚᱥᱴᱨᱤᱪ ᱠᱟᱱᱟ᱾ ᱟᱵᱚ ᱦᱚᱲ ᱛᱮᱫᱚ ᱪᱤᱞᱤ ᱵᱚᱱ ᱢᱮᱛᱟ ᱠᱚᱣᱟ? ᱦᱤᱱᱫᱤ ᱛᱮᱫᱚ ᱥᱩᱛᱩᱨᱢᱩᱨᱜ, ᱦᱮᱸ? ᱦᱚᱲ ᱛᱮᱦᱚᱸ ᱞᱟᱹᱴᱩ ᱥᱤᱢ᱾ ᱞᱟᱹᱴᱩ ᱥᱤᱢ᱾ ᱵᱮᱝᱜᱟᱞ ᱴᱟᱭᱜᱟᱨ, ᱦᱮᱸ? ᱪᱮᱫ ᱞᱮᱠᱟ ᱟᱹᱪᱩᱨᱚᱜ ᱠᱟᱱᱟ ᱧᱮᱞ ᱢᱮ᱾ ᱦᱤᱡᱩᱜ ᱢᱮ, ᱦᱤᱡᱩᱜ ᱢᱮ᱾ ᱵᱚᱱᱤᱫᱟ, ᱠᱩᱞᱤᱭᱮᱢ ᱪᱮᱫ ᱞᱮᱠᱟ ᱟᱹᱭᱠᱟᱹᱣ ᱠᱮᱫᱟ ᱱᱚᱰᱮ ᱦᱮᱡ ᱠᱟᱛᱮ? ᱮᱠᱫᱚᱢ ᱯᱩᱨᱟᱹ ᱵᱮᱥᱴ᱾ ᱯᱩᱨᱟᱹ ᱵᱮᱥᱴ᱾ ᱤᱧ ᱴᱷᱮᱱ ᱵᱷᱚᱭᱮᱥ ᱨᱮᱠᱚᱨᱰᱤᱝ ᱢᱮᱱᱟᱜᱼᱟ, ᱫᱚᱜᱞᱟ ᱱᱤᱭᱟᱹᱴᱟᱜ ᱨᱮ᱾ ᱥᱚᱠᱛᱤᱢᱟᱱ ᱡᱤ᱾ ᱦᱮᱸ, ᱤᱧ ᱫᱚ ᱯᱷᱟᱥᱴ ᱵᱟᱨ ᱵᱟᱝ ᱠᱟᱱᱟ, ᱦᱮᱡ ᱵᱟᱲᱟ ᱦᱩᱭ ᱞᱮᱱᱟ ᱞᱟᱦᱟ ᱛᱮᱦᱚᱸ᱾ ᱞᱟᱦᱟ ᱛᱮᱦᱚᱸ ᱦᱮᱡ ᱵᱟᱲᱟ ᱦᱩᱭ ᱜᱮᱭᱟ᱾ ᱛᱚ, ᱟᱨ ᱪᱟᱞᱳ᱾ ᱦᱟᱢᱟᱨᱮ ᱡᱟᱱᱮ ᱢᱟᱱ᱾ ᱟᱹᱭᱠᱟᱹᱣ ᱠᱟᱜ ᱪᱮᱫᱟᱜ ᱥᱮ ᱮᱦᱚᱵ ᱛᱚᱨᱟ ᱦᱮᱡ ᱨᱮᱫᱚ ᱢᱚᱡᱽ ᱜᱮ᱾ ᱟᱨ ᱨᱟᱡᱽᱢᱚᱛ ᱫᱟ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱵᱚᱱᱟ᱾ ᱛᱮᱦᱮᱧ ᱟᱨᱦᱚᱸ ᱢᱤᱫᱴᱮᱱ ᱡᱟᱭᱜᱟ ᱨᱮᱞᱮ ᱪᱟᱞᱟᱜ ᱠᱟᱱᱟ᱾ ᱛᱮᱦᱮᱧ ᱫᱚ ᱟᱭᱢᱟ ᱦᱚᱲ ᱞᱮ ᱡᱩᱴᱟᱹᱣ ᱠᱟᱱᱟ ᱟᱨ ᱱᱤᱛ ᱞᱮ ᱪᱟᱞᱟᱜ ᱠᱟᱱᱟ ᱥᱤᱴᱤ ᱛᱮ᱾ ᱥᱤᱴᱤ ᱠᱷᱚᱱ ᱞᱮ ᱧᱮᱞᱮᱫ ᱠᱟᱱ ᱜᱮᱭᱟ ᱚᱠᱟ ᱥᱮᱫ ᱞᱮ ᱪᱟᱞᱟᱜ ᱠᱟᱱᱟ ᱦᱟᱸᱜ᱾ ᱟᱭᱢᱟ ᱰᱷᱮᱨ ᱵᱚᱱ ᱧᱮᱞᱚᱜ ᱠᱟᱱ ᱞᱟᱹᱜᱤᱫ ᱢᱤᱫ ᱜᱟᱹᱰᱤ ᱜᱟᱱ ᱢᱟ᱾ ᱦᱮᱸ? ᱟᱵᱚ ᱜᱮ ᱢᱟ ᱢᱤᱫ ᱜᱟᱹᱰᱤ ᱵᱚᱱ ᱦᱩᱭᱩᱜ᱾ ᱱᱚᱜᱼᱚ ᱱᱚᱝᱠᱟ ᱱᱚᱣᱟ ᱵᱟᱥ ᱥᱴᱮᱱᱰ ᱞᱮ ᱦᱮᱡ ᱡᱟᱨᱣᱟ ᱠᱟᱱᱟ᱾ ᱟᱭᱢᱟ ᱦᱚᱲ ᱞᱮ ᱡᱚᱢᱠᱟᱣ ᱠᱟᱱᱟ ᱛᱤᱦᱤᱧ ᱫᱚ, ᱡᱮ ᱤᱱᱟᱹᱜ ᱦᱚᱲ ᱞᱮ ᱪᱟᱞᱟᱜ ᱠᱟᱱᱟ᱾ ᱟᱨ ᱤᱧ ᱱᱚᱜᱼᱚ ᱱᱚᱛᱮ ᱨᱮ ᱱᱚᱜᱼᱚ ᱱᱚᱝᱠᱟ᱾ ᱱᱤᱭᱟᱹ ᱦᱩᱭᱱᱟ ᱱᱚᱸᱰᱮᱱᱟᱜ ᱵᱟᱥ ᱥᱴᱮᱱᱰ᱾ ᱚᱸᱰᱮ ᱠᱚ ᱛᱤᱸᱜᱩ ᱵᱟᱲᱟᱭᱟ ᱵᱟᱥ ᱫᱚ᱾ ᱟᱨ ᱟᱞᱮ ᱱᱤᱛᱚᱜ ᱵᱟᱥ ᱨᱮᱭᱟᱜ ᱞᱮ ᱛᱟᱺᱜᱤ ᱠᱟᱱᱟ᱾ ᱨᱮᱰᱤ ᱡᱟᱨᱣᱟ ᱠᱟᱱᱟᱞᱮ ᱟᱹᱰᱤ ᱢᱚᱡᱽ᱾ ᱴᱷᱤᱠ ᱜᱮᱭᱟ, ᱛᱚᱵᱮ ᱥᱤᱴᱤ ᱵᱚᱱ ᱥᱮᱴᱮᱨ ᱞᱮᱱ ᱜᱮ ᱦᱟᱸᱜ, ᱟᱨ ᱚᱠᱟ ᱠᱚᱨᱮ ᱫᱟᱬᱟᱭᱟ ᱦᱟᱸᱜ, ᱧᱮᱞ ᱟᱵᱚᱱ ᱦᱟᱸᱜ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱜᱮ᱾ ᱮᱥᱤ ᱣᱟᱞᱟ ᱵᱟᱥ ᱨᱮᱞᱮ ᱫᱮᱡᱚᱜ ᱠᱟᱱᱟ ᱱᱚᱝᱠᱟ᱾ ᱟᱨ ᱱᱚᱝᱠᱟ ᱟᱞᱮ ᱨᱮᱱ ᱴᱤᱢ ᱧᱮᱞ ᱫᱟᱲᱮ ᱠᱚ ᱠᱟᱱᱟ ᱵᱚᱱ, ᱚᱱᱠᱟ ᱠᱚ ᱫᱮᱡᱚᱜ ᱠᱟᱱᱟ᱾ ᱟᱨ ᱱᱚᱜᱼᱚ ᱱᱚᱝᱠᱟ ᱤᱧ ᱦᱚᱸ᱾ ᱛᱚ ᱱᱤᱛᱚᱜ ᱯᱷᱟᱭᱱᱟᱞᱤ ᱱᱤᱛᱚᱜ ᱵᱟᱥ ᱨᱮᱞᱮ ᱫᱮᱡ ᱮᱱᱟ᱾ ᱟᱨ ᱱᱚᱜᱼᱚ ᱱᱚᱣᱟ ᱫᱚ ᱮᱥᱤ ᱵᱟᱥ ᱠᱟᱱᱟ ᱠᱮᱨᱟᱞᱟ ᱨᱮᱭᱟᱜ᱾ ᱟᱨ ᱱᱚᱣᱟ ᱠᱚᱨᱮ ᱠᱚ ᱫᱩᱲᱩᱵ ᱠᱟᱱᱟ᱾ ᱤᱧ ᱦᱚᱸ ᱱᱚᱜᱼᱚ ᱱᱚᱛᱮ ᱨᱮ ᱵᱟᱨ ᱦᱚᱲ ᱩᱱᱠᱤᱱ, ᱵᱟᱨ ᱦᱚᱲ ᱞᱟᱦᱟ ᱨᱮ ᱟᱨ ᱵᱟᱨ ᱦᱚᱲ ᱱᱚᱝᱠᱟ ᱛᱟᱭᱱᱚᱢ ᱨᱮ᱾ ᱱᱤᱛᱚᱜ ᱯᱷᱟᱭᱱᱟᱞ ᱥᱤᱴᱤ ᱞᱮ ᱥᱮᱴᱮᱨᱚᱜ ᱠᱟᱱᱟ ᱦᱟᱸᱜ᱾ ᱟᱨ ᱱᱚᱸᱰᱮ ᱵᱚᱱ ᱧᱮᱞ ᱫᱟᱲᱮᱭᱟᱜ ᱠᱟᱱᱟ, ᱱᱤᱭᱟᱹ ᱫᱚ ᱥᱤᱴᱤ ᱨᱮᱭᱟᱜ ᱵᱟᱥ ᱥᱴᱮᱱᱰ ᱛᱤᱭᱳᱜ ᱠᱟᱱᱟ, ᱤᱥᱴ ᱯᱷᱳᱨᱴ᱾ ᱱᱚᱣᱟ ᱵᱟᱥ ᱥᱴᱮᱱᱰ ᱫᱚᱠᱚ ᱢᱮᱛᱟᱜᱼᱟ ᱤᱥᱴ ᱯᱷᱳᱨᱴ᱾ ᱯᱩᱨᱟ ᱧᱮᱞᱚᱜ ᱠᱟᱱᱟ᱾ ᱟᱨ ᱥᱟᱢᱟᱝ ᱱᱟᱠᱷᱟ ᱨᱮᱵᱚᱱ ᱧᱮᱞ ᱫᱟᱲᱮᱭᱟᱜ ᱠᱟᱱᱟ, ᱱᱚᱰᱮ ᱳᱵᱷᱟᱨ ᱵᱨᱤᱡᱽ ᱦᱚᱸ ᱢᱮᱱᱟᱜᱼᱟ ᱱᱚᱰᱮᱱᱟᱜ ᱵᱟᱥ ᱥᱴᱮᱱᱰ ᱨᱮ᱾ ᱟᱨ ᱱᱤᱛᱚᱜ ᱞᱮ ᱯᱷᱮᱰᱚᱜᱼᱟ ᱦᱟᱸᱜ, ᱚᱠᱟ ᱥᱮᱫ ᱨᱮᱠᱚ ᱛᱤᱸᱜᱩᱭᱮᱫᱟ ᱦᱟᱸᱜ᱾ ᱟᱨ ᱵᱟᱫ ᱵᱟᱹᱠᱤ ᱦᱚᱲ ᱮᱢᱱᱤ ᱠᱚᱨᱮ ᱢᱮᱱᱟᱜ ᱠᱚᱣᱟ, ᱫᱩᱲᱩᱵ ᱵᱟᱲᱟ ᱠᱟᱱᱟ ᱠᱚ ᱢᱚᱥᱛᱤ ᱨᱮ᱾ ᱛᱮᱦᱮᱧ ᱫᱚ ᱮᱥᱤ ᱵᱟᱞᱟ ᱵᱟᱥ ᱨᱮᱞᱮ ᱥᱚᱯᱷᱚᱨ ᱞᱮᱜᱟᱭᱮᱫᱟ᱾ ᱟᱨ ᱱᱚᱜᱼᱚᱭ ᱯᱷᱟᱭᱱᱟᱞᱤ ᱠᱚ ᱛᱤᱸᱜᱩᱭᱮᱫᱟ ᱦᱟᱸᱜ, ᱟᱨ ᱞᱮ ᱯᱷᱮᱰᱚᱜ ᱞᱟᱹᱜᱤᱫ ᱱᱤᱛᱚᱜ᱾ ᱛᱟᱦᱮᱸ ᱠᱟᱱ ᱛᱟᱞᱮᱭᱟ ᱟᱞᱮᱭᱟᱜ ᱵᱟᱥ, ᱢᱚᱦᱰᱟ ᱠᱮᱫᱟ ᱠᱚ ᱦᱟᱱᱮ᱾ ᱟᱨ ᱟᱞᱮ ᱦᱚᱸ ᱱᱚᱝᱠᱟ ᱞᱮ ᱯᱷᱮᱰ ᱮᱱᱟ ᱵᱟᱥ ᱠᱷᱚᱡ, ᱱᱚᱝᱠᱟ ᱞᱮ ᱛᱟᱲᱟᱢ ᱤᱫᱤᱭᱮᱫᱟ ᱱᱤᱛᱚᱜ ᱫᱚ᱾ ᱯᱟᱭᱫᱟᱞ ᱛᱮ ᱪᱟᱞᱟᱜ ᱦᱩᱭᱩᱜᱼᱟ ᱛᱷᱚᱲᱟ ᱜᱟᱱ, ᱟᱨᱦᱚᱸ ᱵᱟᱥ ᱨᱮ ᱫᱮᱡᱚᱜ ᱦᱩᱭᱩᱜᱼᱟ ᱫᱤᱞᱞᱤ ᱛᱮ ᱪᱟᱞᱟᱜ ᱞᱟᱹᱜᱤᱫ᱾ ᱚᱱᱟ ᱢᱟᱨᱠᱮᱴ ᱨᱮ ᱱᱚᱜᱼᱚ ᱱᱚᱝᱠᱟ ᱱᱚᱣᱟ ᱯᱷᱩᱴᱯᱟᱛ ᱨᱮ ᱠᱤᱪᱨᱤᱡ ᱠᱚ ᱟᱹᱠᱷᱨᱤᱧ ᱵᱟᱲᱟᱭᱮᱫᱟ᱾ ᱟᱨ ᱥᱟᱢᱟᱝ ᱠᱚᱨᱮ ᱵᱚᱱ ᱧᱮᱞ ᱫᱟᱲᱮᱭᱟᱜ ᱠᱟᱱᱟ ᱯᱷᱩᱰ ᱠᱟᱣᱩᱱᱴᱟᱨ ᱠᱚ, ᱟᱨ ᱱᱚᱝᱠᱟ ᱠᱤᱪᱨᱤᱡ ᱠᱚ ᱫᱚᱠᱟᱱ ᱵᱟᱲᱟᱭᱮᱫᱟ᱾ ᱟᱨ ᱱᱚᱣᱟ ᱱᱟᱠᱷᱟ ᱨᱮ ᱵᱟᱥ ᱥᱴᱚᱯ᱾ ᱱᱤᱛᱚᱜ ᱥᱤᱴᱤ ᱞᱮ ᱥᱮᱴᱮᱨ ᱮᱱᱟ, ᱟᱨᱦᱚᱸ ᱱᱚᱰᱮ ᱯᱷᱮᱰ ᱠᱟᱛᱮ ᱟᱨᱦᱚᱸ ᱮᱴᱟᱜ ᱵᱟᱥ ᱨᱮᱞᱮ ᱫᱮᱡ ᱠᱟᱱᱟ᱾ ᱱᱚᱰᱮ ᱠᱷᱚᱡ 3 ᱠᱤᱞᱳᱢᱤᱴᱟᱨ ᱢᱮᱱᱟᱜᱼᱟ ᱱᱚᱣᱟ᱾ ᱱᱤᱛᱚᱜ ᱞᱮ ᱢᱚᱦᱰᱟᱣ ᱠᱟᱱᱟ ᱡᱩ ᱧᱮᱞ, ᱱᱚᱰᱮᱱᱟᱜ ᱪᱤᱲᱤᱭᱟᱜᱷᱚᱨ ᱧᱮᱞ᱾ ᱟᱨ ᱱᱚᱜᱼᱚ ᱱᱚᱝᱠᱟ ᱛᱟᱭᱱᱚᱢ ᱨᱮᱞᱮ ᱫᱩᱲᱩᱵ ᱵᱟᱲᱟᱣ ᱠᱟᱱᱟ᱾ ᱱᱚᱛᱮᱱᱟᱜ ᱜᱤᱨᱡᱟᱹ ᱚᱲᱟᱜ ᱵᱚᱱ ᱧᱮᱞ ᱫᱟᱲᱮᱭᱟᱜ ᱠᱟᱱᱟ ᱱᱤᱛᱚᱜ᱾ ᱛᱤᱱᱟᱹᱜ ᱢᱚᱡᱽ ᱠᱚ ᱥᱟᱡᱟᱣ ᱠᱟᱫᱟ, ᱟᱨ ᱪᱮᱛᱟᱱ ᱦᱚᱸ ᱚᱱᱠᱟ ᱛᱤᱸᱜᱩ ᱠᱮᱫ ᱵᱚᱱᱟ ᱠᱚ᱾ ᱵᱟᱢ ᱧᱮᱞᱮᱫ ᱠᱚᱣᱟ? ᱟᱢ ᱫᱚ ᱛᱟᱭᱱᱚᱢ ᱩᱛᱟᱹᱨ᱾ ᱵᱟᱭ ᱵᱟᱭ᱾ ᱵᱟᱥ ᱵᱟᱞᱟ ᱠᱚ ᱵᱚᱨᱮ᱾ ᱯᱷᱟᱭᱱᱟᱞᱤ ᱱᱤᱛᱚᱜ ᱱᱚᱣᱟ ᱪᱤᱲᱤᱭᱟᱜᱷᱚᱨ ᱞᱮ ᱥᱮᱴᱮᱨ ᱮᱱᱟ᱾ ᱟᱨ ᱱᱚᱣᱟ ᱫᱚ ᱵᱷᱤᱛᱨᱤ ᱨᱮᱭᱟᱜ ᱠᱟᱱᱟ ᱪᱤᱲᱤᱭᱟᱜᱷᱚᱨ᱾ ᱦᱚᱸ, ᱱᱤᱛᱚᱜ ᱵᱟᱥ ᱠᱷᱚᱡ ᱜᱮᱞᱮ ᱯᱷᱮᱰᱚᱜ ᱠᱟᱱᱟ᱾ ᱱᱚᱝᱠᱟ ᱱᱚᱸᱰᱮᱱᱟᱜ ᱱᱟᱡᱟᱨᱟ᱾ ᱡᱚᱡᱚᱢ ᱱᱟᱠᱷᱟ ᱨᱮ ᱦᱮᱸ, ᱱᱤᱭᱟᱹ ᱫᱚ ᱢᱤᱭᱩᱡᱤᱭᱟᱢ ᱠᱟᱱᱟ ᱱᱚᱸᱰᱮᱱᱟᱜ᱾ ᱛᱟᱭᱱᱚᱢ ᱛᱮ ᱧᱮᱞ ᱦᱩᱭᱩᱜᱼᱟ ᱱᱚᱸᱰᱮ ᱫᱚ ᱦᱟᱸᱜ᱾ ᱱᱚᱝᱠᱟ ᱞᱮ ᱵᱚᱞᱚᱜ ᱠᱟᱱᱟ ᱦᱟᱸᱜ᱾ ᱵᱚᱞᱚᱜ ᱡᱟᱭᱜᱟ ᱫᱚ ᱟᱹᱣᱨᱤ ᱞᱮ ᱛᱤᱭᱳᱜᱟ ᱦᱟᱸᱜ᱾ ᱱᱤᱭᱟᱹ ᱫᱚ ᱱᱚᱣᱟ ᱟᱣᱩᱴᱥᱟᱭᱤᱰ ᱨᱮᱭᱟᱜ ᱯᱟᱨᱠ ᱠᱟᱱᱟ, ᱢᱤᱭᱩᱡᱤᱭᱟᱢ ᱯᱟᱨᱠ᱾ ᱱᱚᱜᱼᱚᱭ ᱱᱤᱛᱚᱜ ᱱᱚᱣᱟ ᱪᱤᱲᱤᱭᱟᱜᱷᱚᱨ ᱨᱮᱭᱟᱜ ᱮᱱᱴᱨᱮᱱᱥ ᱞᱮ ᱛᱤᱭᱳᱜ ᱮᱫᱟ ᱦᱟᱸᱜ, ᱴᱤᱠᱤᱴ ᱠᱟᱣᱩᱱᱴᱟᱨ᱾ ᱟᱨ ᱵᱚᱱ ᱧᱮᱞ ᱫᱟᱲᱮ ᱠᱚ ᱞᱟᱦᱟᱨᱮ ᱚᱱᱠᱟ ᱞᱟᱭᱤᱱ ᱵᱟᱲᱟᱣ ᱠᱟᱫᱟ ᱠᱚ ᱦᱟᱸᱜ᱾ ᱧᱮᱞᱮᱫ ᱠᱟᱱ ᱜᱮᱭᱟᱞᱮ ᱛᱤᱱᱟᱹᱜ ᱵᱷᱤᱲ ᱠᱟᱱᱟ ᱥᱮ ᱪᱮᱫ ᱞᱮᱠᱟ, ᱟᱨ ᱛᱤᱱᱟᱹᱜ ᱰᱷᱮᱨ ᱦᱚᱲ ᱧᱮᱞ ᱫᱟᱲᱮ ᱠᱚ ᱠᱟᱱᱟ ᱵᱚᱱ᱾ ᱟᱨ ᱛᱟᱭᱱᱚᱢ ᱨᱮᱦᱚᱸ ᱤᱱᱟᱹᱜ ᱞᱮ ᱦᱤᱡᱩᱜ ᱠᱟᱱᱟ᱾ ᱧᱮᱞᱮᱫ ᱠᱟᱱ ᱥᱟᱢᱟᱝ ᱨᱮ ᱱᱤᱭᱟᱹ ᱫᱚ ᱱᱚᱣᱟ ᱪᱤᱲᱤᱭᱟᱜᱷᱚᱨ ᱨᱮᱭᱟᱜ ᱮᱱᱴᱨᱮᱱᱥ ᱠᱟᱱᱟ᱾ ᱟᱨ ᱛᱤᱱᱟᱹᱜ ᱰᱷᱮᱨ ᱦᱚᱲ ᱠᱚ ᱪᱟᱞᱟᱜ ᱦᱤᱡᱩᱜ ᱠᱟᱱᱟ ᱵᱚᱱ ᱧᱮᱞ ᱫᱟᱲᱮ ᱠᱚ ᱠᱟᱱᱟ ᱱᱚᱸᱰᱮ᱾ ᱟᱨ ᱱᱚᱜᱼᱚ ᱱᱚᱝᱠᱟ ᱟᱞᱮ ᱜᱨᱩᱯ ᱦᱚᱸ ᱤᱱᱟᱹᱜ ᱦᱚᱲ ᱢᱮᱱᱟᱜ ᱞᱮᱭᱟ, ᱟᱯᱱᱟ ᱟᱯᱱᱟ ᱢᱟᱥᱛᱤ ᱨᱮ ᱢᱮᱱᱟᱜ ᱠᱚᱣᱟ᱾ ᱱᱤᱛᱚᱜ ᱴᱤᱠᱤᱴ ᱞᱮ ᱠᱟᱴᱟᱣ ᱞᱟᱹᱜᱤᱫ᱾ ᱱᱤᱛᱚᱜ ᱴᱤᱠᱤᱴ ᱠᱟᱴᱟᱣ ᱞᱟᱹᱜᱤᱫ ᱞᱮ ᱵᱚᱞᱚᱜ ᱠᱟᱱᱟ᱾ ᱚᱱᱟᱛᱮ ᱴᱤᱠᱤᱴ ᱠᱟᱣᱩᱱᱴᱟᱨ ᱫᱚ ᱢᱮᱱᱟᱜᱼᱟ, ᱚᱸᱰᱮ ᱠᱞᱚᱠ ᱨᱩᱢ ᱦᱚᱸ ᱮᱵᱮᱞᱮᱵᱮᱞ ᱢᱮᱱᱟᱜᱼᱟ᱾ ᱚᱱᱟᱛᱮ ᱴᱤᱠᱤᱴ ᱠᱟᱣᱩᱱᱴᱟᱨ᱾ ᱫᱟᱱᱤᱭᱮᱞ ᱫᱟ ᱴᱤᱠᱤᱴ ᱮ ᱠᱟᱴᱟᱣᱮᱫ ᱛᱟᱞᱮᱭᱟ, ᱥᱟᱛ ᱦᱚᱲ ᱨᱮᱱᱟᱜ ᱴᱤᱠᱤᱴ᱾ ᱥᱟᱛ ᱦᱚᱲ ᱚᱸᱰᱮ ᱴᱤᱠᱤᱴ ᱢᱚᱦᱟᱥᱚᱭ ᱧᱮᱞ ᱫᱟᱲᱮᱭᱟᱜ ᱠᱟᱱ ᱜᱮᱭᱟ ᱯᱮ, ᱥᱟᱛ ᱴᱤᱠᱤᱴ ᱮ ᱞᱮᱠᱷᱟᱭᱮᱫ ᱠᱟᱱᱟ᱾ ᱮᱢᱟᱣᱟᱫᱮᱭᱟᱭ ᱟᱞᱮ ᱟᱹᱰᱤ ᱢᱚᱡᱽ᱾ ᱥᱟᱛ ᱦᱚᱲᱟᱜ ᱴᱤᱠᱤᱴ ᱠᱟᱴᱟ ᱦᱩᱭᱱᱟ᱾ ᱯᱚᱭᱥᱟ ᱨᱩᱣᱟᱹᱲ ᱞᱟᱹᱜᱤᱫ, ᱯᱚᱭᱥᱟ ᱨᱩᱣᱟᱹᱲ ᱦᱩᱭᱱᱟ᱾ ᱱᱤᱛᱚᱜ ᱴᱤᱠᱤᱴ ᱞᱮ ᱠᱟᱴᱟᱣ ᱠᱮᱫᱟ, ᱱᱚᱜᱼᱚ ᱱᱚᱝᱠᱟ ᱞᱮᱠᱷᱟ ᱵᱟᱲᱟᱭᱮᱫᱟ᱾ ᱟᱨ ᱯᱟᱨ ᱯᱟᱨᱥᱚᱱ 30 ᱴᱟᱠᱟ ᱠᱟᱛᱮ ᱞᱟᱜᱟᱣᱱᱟ᱾ ᱱᱤᱛᱚᱜ ᱞᱮ ᱴᱤᱠᱤᱴ, ᱱᱤᱭᱟᱹ ᱴᱤᱠᱤᱴ ᱫᱟᱢ ᱞᱟᱹᱭ ᱟᱵᱚᱱ᱾ ᱫᱟᱢ ᱴᱤᱠᱤᱴ ᱨᱮᱱᱟᱜ ᱦᱤᱡᱩᱜ ᱦᱟᱛᱟᱣ ᱠᱮᱫᱟ ᱞᱮᱭᱟ᱾ ᱴᱤᱠᱤᱴ ᱞᱮ ᱠᱟᱴᱟᱣ ᱠᱮᱫᱟ᱾ ᱟᱨ ᱱᱤᱛ ᱞᱮ ᱵᱚᱞᱚᱜ ᱞᱟᱹᱜᱤᱫ᱾ ᱱᱤᱭᱟᱹ ᱴᱤᱠᱤᱴ ᱨᱮᱱᱟᱜ ᱫᱟᱢ ᱫᱚ ᱠᱟᱱᱟ 30 ᱴᱟᱠᱟ᱾ ᱟᱨ ᱟᱞᱮ ᱥᱟᱛ ᱦᱚᱲ ᱢᱮᱱᱟᱜ ᱞᱮᱭᱟ᱾ ᱦᱳᱭ, ᱢᱤᱫ ᱥᱤ 10 ᱴᱟᱠᱟ ᱟᱨ ᱥᱟᱛ ᱦᱚᱲ ᱟᱞᱮ, ᱚᱱᱟ ᱫᱚ ᱥᱟᱛ ᱴᱤᱠᱤᱴ᱾ ᱮᱠ, ᱫᱩᱭ᱾ ᱦᱮᱸ, ᱢᱟ ᱦᱟᱹᱴᱤᱧ ᱛᱟᱵᱚᱱ ᱢᱮ, ᱫᱮᱱ, ᱫᱮᱱ ᱢᱤᱫᱴᱮᱡ᱾ ᱱᱚᱜᱼᱚᱭ ᱢᱤᱫᱴᱮᱡ ᱡᱚᱢ ᱫᱤ ᱛᱮᱠᱚ ᱦᱟᱹᱴᱤᱧᱟ, ᱤᱧ ᱞᱟᱹᱴᱩ ᱵᱟᱹᱧ ᱞᱟᱹᱭ ᱠᱟᱫᱤᱧᱟ᱾ ᱦᱮᱸ, 30 ᱴᱟᱠᱟ᱾ ᱟᱨ ᱱᱚᱜᱼᱚᱭ ᱞᱮ ᱵᱚᱞᱚᱜ ᱞᱟᱹᱜᱤᱫ᱾ ᱯᱷᱟᱭᱱᱟᱞᱤ ᱦᱚᱸᱜᱼᱚᱭ ᱱᱤᱛᱚᱜ ᱪᱤᱲᱤᱭᱟᱜᱷᱚᱨ ᱵᱷᱤᱛᱨᱤ ᱞᱮ ᱵᱚᱞᱚᱭᱮᱱᱟ᱾ ᱟᱨ ᱥᱟᱢᱟᱝ ᱨᱮᱵᱚᱱ ᱧᱮᱞ ᱫᱟᱲᱮᱭᱟᱜ ᱠᱟᱱᱟ ᱱᱚᱜᱼᱚ ᱱᱚᱝᱠᱟ, ᱱᱚᱜᱼᱚ ᱱᱚᱣᱟ ᱵᱟᱹᱜᱤ ᱢᱮᱱᱟᱜᱼᱟ᱾ ᱱᱚᱣᱟ ᱵᱟᱹᱜᱤ ᱛᱮᱦᱚᱸ ᱵᱚᱱ ᱫᱟᱬᱟ ᱫᱟᱲᱮᱭᱟᱜᱼᱟ᱾ ᱱᱚᱜᱼᱚ ᱱᱚᱛᱮ ᱨᱮ ᱱᱚᱣᱟ ᱵᱟᱹᱜᱤ ᱢᱮᱱᱟᱜᱼᱟ᱾ ᱱᱚᱜᱼᱚ ᱱᱚᱝᱠᱟ ᱠᱚ ᱵᱚᱞᱚᱜ ᱠᱟᱱᱟ᱾ ᱟᱨ ᱱᱩᱠᱤᱱ ᱵᱟᱨ ᱦᱚᱲ ᱠᱤᱱ ᱞᱟᱦᱟ ᱟᱠᱟᱫ ᱠᱟᱱ ᱛᱟᱞᱮᱭᱟ, ᱟᱞᱮ ᱨᱮᱱ ᱦᱤᱨᱳ ᱠᱚ᱾ ᱱᱚᱜᱼᱚ ᱱᱟ ᱵᱩᱜᱤ ᱤᱧ ᱫᱚᱧ ᱤᱫᱤ ᱛᱟᱵᱚᱱᱟ ᱟᱵᱚ ᱥᱮᱫ᱾ ᱟᱨ ᱚᱸᱰᱮ ᱢᱮᱱᱟᱜᱼᱟ ᱱᱚᱣᱟ ᱪᱤᱲᱤᱭᱟᱜᱷᱚᱨ ᱨᱮᱭᱟᱜ ᱢᱮᱯ, ᱪᱮᱫ ᱞᱮᱠᱟ ᱢᱮᱱᱟᱜᱼᱟ, ᱡᱚᱛᱚ ᱨᱮᱭᱟᱜ ᱞᱳᱠᱮᱥᱚᱱ ᱢᱮᱱᱟᱜᱼᱟ, ᱚᱠᱟ ᱞᱮᱠᱟ᱾ ᱡᱟᱥᱴ ᱱᱚᱝᱠᱟ ᱠᱚ ᱵᱚᱞᱚᱜ ᱠᱟᱱ ᱛᱟᱞᱮᱭᱟ ᱟᱞᱮᱨᱮᱱ ᱦᱤᱨᱳ ᱠᱚ᱾ ᱟᱨ ᱡᱮᱭᱥᱮ ᱜᱮᱢ ᱵᱚᱞᱚᱜᱼᱟ, ᱱᱚᱜᱼᱚ ᱱᱚᱝᱠᱟ ᱮᱦᱚᱵ ᱨᱮᱜᱮ᱾ ᱟᱨ ᱱᱚᱛᱮ ᱪᱤᱞᱤ ᱢᱮᱱᱟᱜ ᱠᱚᱣᱟ ᱦᱟᱸᱜ, ᱧᱮᱞ ᱦᱩᱭᱩᱜᱼᱟ᱾ ᱯᱷᱟᱥᱴ ᱵᱟᱨ ᱨᱮ ᱟᱵᱚ ᱥᱮᱫ ᱨᱮᱱ ᱰᱟᱝᱨᱟ ᱥᱮ ᱠᱟᱰᱟ, ᱦᱟᱹᱱᱤ ᱦᱟᱸᱰᱮ ᱢᱚᱡᱽ ᱜᱮ, ᱦᱟᱹᱱᱤ᱾ ᱟᱨ ᱱᱚᱜᱼᱚ ᱱᱚᱝᱠᱟ ᱮᱱᱴᱨᱮᱱᱥ ᱮᱨᱤᱭᱟ ᱠᱟᱱᱟ᱾ ᱡᱮᱭᱥᱮ ᱜᱮᱢ ᱵᱚᱞᱚ ᱞᱮᱱᱠᱷᱟᱱ ᱱᱚᱣᱟ ᱪᱤᱲᱤᱭᱟᱜᱷᱚᱨ ᱨᱮ ᱟᱹᱰᱤ ᱢᱚᱡᱽ ᱦᱟᱨᱤᱭᱟᱞᱤ ᱜᱮ ᱧᱮᱞᱚᱜ ᱠᱟᱱᱟ᱾ ᱧᱮᱞ ᱫᱟᱲᱮ ᱠᱚ ᱠᱟᱱᱟ ᱵᱚᱱ ᱱᱚᱰᱮ ᱵᱟᱨᱭᱟ ᱯᱮᱭᱟ ᱯᱩᱱᱭᱟ ᱠᱟᱰᱟ ᱢᱮᱱᱟᱜ ᱠᱚᱣᱟ᱾ ᱟᱨ ᱱᱚᱝᱠᱟ ᱟᱹᱰᱤ ᱵᱷᱤᱲ ᱜᱮ ᱛᱮᱦᱮᱧ ᱫᱚ ᱟᱹᱭᱠᱟᱹᱜ ᱠᱟᱱᱟ᱾ ᱜᱷᱚᱨ ᱞᱮᱱᱠᱷᱟᱱ ᱱᱚᱣᱟ ᱞᱮᱸᱜᱟ ᱱᱟᱠᱷᱟ ᱨᱮ ᱱᱚᱜᱼᱚ ᱱᱚᱣᱟ ᱞᱟᱭᱚᱱ ᱴᱮᱞᱮᱰ ᱢᱟᱠᱟᱣ ᱢᱮᱱᱟᱭᱟ, ᱱᱚᱰᱮ ᱫᱩᱲᱩᱵ ᱟᱠᱟᱱᱟ᱾ ᱧᱮᱞ ᱧᱟᱢᱚᱜ ᱠᱟᱱᱟ ᱥᱮ ᱵᱟᱝ? ᱡᱩᱢ ᱞᱮᱜᱟᱭ ᱫᱮ ᱦᱟᱸᱜ ᱪᱮᱫ ᱞᱮᱠᱟ ᱠᱳᱣᱟᱞᱤᱴᱤ ᱪᱟᱵᱟᱜ ᱠᱟᱱᱟ ᱡᱩᱢᱮᱫ ᱠᱟᱱ ᱠᱷᱟᱡ ᱫᱚ᱾ ᱯᱷᱟᱥᱴ ᱵᱟᱨ ᱱᱤᱱᱟᱹᱜ ᱰᱷᱮᱨ ᱦᱚᱲ ᱞᱮ ᱦᱮᱡ ᱠᱟᱱᱟ ᱢᱤᱫ ᱫᱚᱢ ᱨᱮ᱾ ᱴᱳᱴᱟᱞ ᱨᱮ ᱥᱟᱛ ᱦᱚᱲ ᱢᱮᱱᱟᱜ ᱞᱮᱭᱟ᱾ ᱱᱚᱣᱟ ᱤᱭᱟᱹᱛᱮ ᱟᱹᱰᱤ ᱨᱟᱹᱥᱠᱟᱹ ᱟᱹᱭᱠᱟᱹᱜ ᱠᱟᱱᱟ, ᱪᱮᱫᱟᱜ ᱥᱮ ᱢᱤᱫ ᱫᱚᱢ ᱨᱮ ᱠᱟᱹᱵᱷᱤ ᱦᱚᱸ ᱵᱟᱞᱮ ᱦᱮᱡ ᱵᱟᱲᱟ ᱟᱠᱟᱱᱟ ᱤᱱᱟᱹᱜ ᱰᱷᱮᱨ ᱦᱚᱲ ᱫᱚ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱣᱟᱴᱟᱨᱯᱷᱚᱞ ᱟᱹᱰᱤ ᱢᱚᱡᱽ ᱠᱚ ᱵᱮᱱᱟᱣ ᱠᱟᱫᱟ᱾ ᱱᱚᱣᱟ ᱫᱷᱤᱨᱤ ᱠᱷᱚᱱ ᱩᱰᱩᱠᱚᱜ ᱠᱟᱱᱟ᱾ ᱟᱨ ᱱᱚᱜᱼᱚ ᱱᱚᱣᱟ ᱟᱞᱮᱨᱮᱱ ᱴᱤᱢ ᱠᱚ ᱱᱚᱜᱼᱚ ᱱᱚᱝᱠᱟ ᱯᱷᱳᱴᱳ ᱵᱟᱲᱟᱭ ᱫᱟᱠᱚ, ᱵᱷᱤᱰᱤᱭᱳ ᱵᱟᱲᱟᱭ ᱫᱟᱠᱚ᱾ ᱢᱮᱱᱟᱜ ᱠᱚᱣᱟ ᱦᱮᱸᱫᱮ ᱦᱟᱹᱲᱩ᱾ ᱦᱮᱸᱫᱮ ᱵᱟᱠᱷᱟᱡ ᱫᱚ ᱵᱟᱠᱚ ᱦᱮᱸᱫᱮᱭᱟ, ᱧᱮᱞ ᱠᱚ ᱦᱮᱸᱫᱮ᱾ ᱚ, ᱵᱷᱤᱰᱤᱭᱳ ᱨᱮᱦᱚᱸ ᱵᱟᱠᱚ ᱧᱮᱞ ᱧᱟᱢᱚᱜ ᱠᱟᱱᱟ ᱦᱮᱸᱫᱮ᱾ ᱦᱚᱸ, ᱱᱤᱛ ᱧᱮᱞ ᱧᱟᱢᱚᱜ ᱠᱟᱱᱟ᱾ ᱫᱮᱞᱟ ᱦᱟᱸᱜ, ᱚᱱᱠᱟ ᱛᱮᱵᱚᱱ ᱪᱟᱞᱟᱜᱼᱟ᱾ ᱚᱱᱠᱟ ᱠᱚ ᱞᱟᱸᱜᱟᱭᱮᱱ ᱛᱟᱞᱮᱭᱟ ᱟᱞᱮᱨᱮᱱ ᱡᱩᱣᱟᱹᱱ ᱠᱚᱲᱟ ᱠᱚ᱾ कैसे घूमेंगे बेटा, ऐसे बैठेंगे तो? चलो, उधर दिखाई दे रहा है ना ये। ᱱᱤᱛᱚᱜ ᱱᱚᱣᱟ ᱟᱞᱮ ᱛᱨᱤᱵᱟᱱᱫᱨᱚᱢ ᱨᱮᱭᱟᱜ ᱪᱤᱲᱤᱭᱟᱜᱷᱚᱨ ᱨᱮ ᱢᱮᱱᱟᱜ ᱞᱮᱭᱟ᱾ ᱱᱮᱛᱟᱨ ᱵᱚᱱ ᱧᱮᱞ ᱞᱮᱠᱷᱟᱱ ᱫᱤᱱ ᱡᱮᱥᱮ ᱜᱮ ᱵᱤᱛᱟᱹᱣ ᱪᱟᱵᱟᱭᱮᱱᱟ, 2024 ᱵᱚᱪᱷᱚᱨ ᱦᱩᱭᱱᱟ᱾ ᱱᱮᱛᱟᱨ ᱫᱚ ᱡᱟᱱᱣᱟᱨ ᱠᱚ ᱵᱟᱨᱦᱮ ᱨᱮ ᱵᱟᱵᱚᱱ ᱧᱮᱞ ᱫᱟᱲᱮ ᱠᱚ ᱠᱟᱱᱟ, ᱚᱱᱟᱛᱮ ᱡᱩ ᱨᱮ ᱦᱮᱡ ᱠᱟᱛᱮ ᱵᱚᱱ ᱧᱟᱢ ᱫᱟᱲᱮ ᱠᱚ ᱠᱟᱱᱟ ᱥᱮ ᱵᱚᱱ ᱧᱮᱞ ᱫᱟᱲᱮ ᱠᱚ ᱠᱟᱱᱟ᱾ ᱞᱟᱦᱟ ᱛᱮᱫᱚ ᱠᱚ ᱞᱟᱹᱭᱟ ᱵᱚᱞᱮ ᱡᱚᱛᱚ ᱡᱟᱱᱣᱟᱨ ᱮᱭᱥᱮ ᱠᱷᱟᱞᱟᱢ ᱠᱷᱩᱞᱟ ᱠᱚ ᱫᱟᱬᱟᱱ ᱠᱟᱱ ᱛᱟᱦᱮᱱᱟ, ᱡᱟᱦᱟᱸ ᱨᱮᱜᱮ ᱠᱚ ᱧᱟᱢᱚᱜ ᱠᱟᱱ ᱛᱟᱦᱮᱱᱟ᱾ ᱱᱮᱛᱟᱨ ᱫᱚ ᱵᱟᱹᱭ ᱵᱟᱹᱭᱛᱮ ᱟᱵᱚ ᱛᱤᱨᱮ ᱢᱟᱱᱣᱟ ᱵᱚᱱ ᱰᱷᱮᱨ ᱮᱱᱟ, ᱛᱚᱵᱮ ᱜᱚᱡ ᱟᱹᱫᱷᱤ ᱠᱮᱫ ᱠᱚᱣᱟ ᱵᱚᱱ᱾ ᱟᱨ ᱱᱤᱛ ᱧᱮᱞ ᱞᱟᱹᱜᱤᱫ ᱵᱩᱡᱷᱟᱹᱣ ᱢᱮ ᱪᱤᱲᱤᱭᱟᱜᱷᱚᱨ ᱦᱤᱡᱩᱜ ᱦᱩᱭᱩᱜ ᱠᱟᱱ ᱛᱟᱵᱚᱱᱟ᱾ ᱱᱤᱛᱚᱜ ᱱᱚᱣᱟ ᱵᱟᱹᱜᱤ ᱨᱮᱜᱮ ᱱᱚᱝᱠᱟ ᱜᱟᱹᱰᱤ ᱨᱮᱦᱚᱸ ᱢᱮᱱᱟᱜᱼᱟ, ᱟᱨ ᱱᱚᱣᱟ ᱜᱟᱹᱰᱤ ᱛᱮᱦᱚᱸ ᱧᱮᱞ ᱞᱟᱹᱜᱤᱫ ᱫᱟᱬᱟ ᱵᱟᱲᱟ ᱫᱟᱲᱮᱭᱟᱜᱼᱟ᱾ ᱨᱮᱭᱟᱜ ᱵᱟᱲᱮ ᱫᱟᱨᱮ ᱟᱨ ᱱᱚᱛᱮᱱᱟᱜ ᱵᱟᱲᱮ ᱫᱟᱨᱮ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱟᱱᱛᱟᱨ᱾ ᱟᱨ ᱱᱩᱭ ᱚᱸᱰᱮ ᱢᱤᱫᱴᱮᱡ ᱜᱟᱹᱲᱤ ᱫᱩᱲᱩᱵ ᱟᱠᱟᱱᱟ, ᱡᱩᱢᱤ ᱠᱟᱹᱱᱟᱹᱧ ᱦᱟᱸᱜ ᱩᱱᱤ᱾ ᱩᱱᱤ ᱫᱚ ᱜᱟᱹᱲᱤ ᱦᱩᱭᱱᱟ᱾ ᱟᱨ ᱵᱟᱲᱮ ᱫᱟᱨᱮ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱪᱚᱴ ᱥᱮᱫ ᱫᱚ ᱠᱷᱟᱰᱭᱟ ᱠᱷᱟᱰᱭᱟ, ᱟᱨ ᱞᱟᱛᱟᱨ ᱫᱚ ᱱᱚᱜᱼᱚ ᱱᱚᱝᱠᱟ ᱨᱮᱦᱮᱫ ᱢᱮᱱᱟᱜᱼᱟ᱾ ᱟᱨ ᱵᱟᱫ ᱵᱟᱹᱠᱤ ᱟᱞᱮ ᱫᱚᱨᱥᱚᱠ ᱜᱚᱱ ᱠᱚ ᱱᱮᱜᱼᱮ ᱱᱤᱱᱟᱹᱜ ᱟᱫ ᱪᱟᱵᱟᱣ ᱠᱟᱱᱟᱞᱮ ᱫᱟᱬᱟ ᱫᱟᱬᱟ ᱛᱮ ᱦᱟᱸᱜ᱾ ᱟᱫᱚᱢ ᱫᱚ ᱟᱨᱦᱚᱸ ᱵᱟᱨ ᱛᱟᱭᱱᱚᱢ ᱨᱮ ᱢᱮᱱᱟᱜ ᱠᱚᱣᱟ, ᱟᱫᱚᱢ ᱦᱚᱸ ᱫᱚ ᱱᱩᱠᱩ ᱞᱟᱦᱟᱣ ᱠᱟᱱᱟ ᱠᱚ᱾ ᱟᱨ ᱤᱧ ᱫᱚ ᱱᱚᱜᱼᱚ ᱱᱚᱝᱠᱟ ᱤᱧ ᱢᱚᱛᱚ ᱨᱮ ᱢᱚᱥᱛᱤᱧ ᱢᱟᱨᱟᱣ ᱮᱫᱟ᱾ ᱱᱤᱛ ᱞᱮ ᱦᱮᱡ ᱠᱟᱱᱟ ᱱᱚᱜᱼᱚ ᱱᱚᱸᱰᱮ, ᱪᱤᱞᱤ ᱢᱮᱱᱟᱭᱟ ᱱᱩᱭ ᱫᱚ? ᱥᱩᱛᱩᱨ ᱢᱩᱨᱜ, ᱦᱟᱝ? ᱥᱤᱱ ᱤᱱ ᱤᱱᱰᱤᱭᱟ, ᱱᱮᱯᱟᱞ, ᱥᱨᱤᱞᱚᱝᱠᱟ, ᱚᱠᱟ ᱠᱚᱨᱮ ᱠᱚ ᱧᱮᱞᱚᱜ ᱠᱟᱱᱟ ᱩᱱᱠᱩ ᱫᱚ? ᱚᱠᱟᱨᱮ ᱢᱮᱱᱟᱜ ᱠᱚᱣᱟ, ᱚᱠᱟ ᱠᱚᱨᱮ? ᱚᱸᱰᱮ ᱢᱮᱱᱟᱜ ᱠᱚᱣᱟ, ᱚᱠᱟ ᱧᱮᱞ ᱢᱮ, ᱥᱤᱱ ᱤᱱ ᱤᱱᱰᱤᱭᱟ, ᱱᱮᱯᱟᱞ, ᱚᱥᱴᱨᱤᱪ, ᱦᱟᱝ? ᱵᱟᱝᱞᱟᱫᱮᱥ᱾ ᱟᱨ ᱦᱟᱱᱠᱩ ᱦᱟᱱᱛᱮ ᱨᱮ ᱟᱨᱦᱚᱸ ᱢᱮᱱᱟᱜ ᱠᱚᱣᱟ, ᱢᱤᱫᱴᱮᱡ ᱫᱟᱬᱟ ᱵᱟᱲᱟᱭ ᱠᱟᱱᱟ, ᱛᱩᱲ ᱦᱚᱸ ᱢᱮᱱᱟᱭᱟ᱾ ᱠᱟᱹᱴᱤᱡ ᱧᱚᱜ ᱜᱮᱭᱟ ᱠᱚ ᱱᱮᱛᱟᱨ ᱫᱚ, ᱞᱟᱦᱟ ᱠᱚ ᱞᱮᱠᱟ ᱫᱚ ᱵᱟᱹᱱᱩᱜ ᱠᱚᱣᱟ ᱛᱚ᱾ ᱦᱟᱸᱰᱮ ᱢᱮᱱᱟᱜᱼᱟ, ᱦᱟᱱᱟ ᱴᱷᱟᱜ ᱨᱮ᱾ ᱩᱞᱞᱩ ᱠᱟ ᱯᱟᱴᱷᱟ, ᱵᱨᱟᱣᱩᱱ ᱯᱷᱤᱥ ᱟᱣᱩᱞ, ᱚᱸᱰᱮ ᱵᱚᱱ ᱧᱮᱞ ᱫᱟᱲᱮᱭᱟᱜ ᱠᱟᱱᱟ᱾ ᱟᱨ ᱦᱟᱸᱰᱮ ᱫᱩᱲᱩᱵ ᱠᱟᱱᱟ, ᱛᱤᱱᱟᱹᱜ ᱢᱚᱡᱽ᱾ ᱫᱟᱱᱟ ᱠᱚᱠᱚ ᱟᱹᱜᱩ ᱵᱟᱲᱟᱭᱮᱫᱟ ᱡᱟᱱᱣᱟᱨ ᱠᱚ ᱞᱟᱹᱜᱤᱫ, ᱪᱮᱬᱮ ᱠᱚ ᱞᱟᱹᱜᱤᱫ᱾ ᱟᱨ ᱱᱚᱜᱼᱚ ᱱᱚᱸᱰᱮ ᱢᱤᱨᱩ ᱠᱚ ᱢᱮᱱᱟᱜ ᱠᱚᱣᱟ ᱱᱚᱸᱰᱮ᱾ ᱪᱮᱫ? ᱢᱮᱱᱟᱜ ᱠᱚᱣᱟ, ᱡᱚᱛᱚ ᱠᱚ ᱰᱷᱮᱨ ᱦᱤᱨᱟᱹᱱ ᱢᱮᱱᱟᱜ ᱠᱚᱣᱟ᱾ ᱟᱨ ᱞᱟᱦᱟ ᱢᱟᱹᱦᱱᱟᱹ ᱦᱚᱸ 31 ᱨᱮ? ᱡᱩᱞᱟᱭ ᱟᱨ ᱟᱜᱚᱥᱴ, ᱱᱚᱣᱟ ᱵᱟᱝ, ᱡᱩᱞᱟᱭ ᱟᱨ ᱱᱚᱜᱼᱚ ᱱᱚᱰᱮ ᱫᱚ ᱜᱤᱫᱤ ᱢᱮᱱᱟᱜ ᱠᱚᱣᱟ ᱦᱟᱸᱜ, ᱚᱠᱟ ᱥᱮᱫ ᱨᱮ ᱢᱮᱱᱟᱜ ᱠᱚᱣᱟ ᱥᱮ ᱵᱟᱹᱱᱩᱜ ᱠᱚᱣᱟ ᱦᱟᱸᱜ᱾ ᱚᱸᱰᱮ ᱯᱷᱳᱴᱳ ᱨᱮᱫᱚ ᱜᱤᱫᱤ ᱠᱚ ᱩᱫᱩᱜ ᱠᱟᱫᱮᱭᱟ᱾ ᱦᱳᱭ, ᱢᱮᱱᱟᱜ ᱠᱚᱜᱮᱭᱟ, ᱦᱟᱹᱱᱤ ᱩᱰᱟᱹᱜ ᱠᱟᱱᱟ ᱦᱟᱹᱱᱤ᱾ ᱦᱮᱸ᱾ ᱦᱤᱡᱩᱜ ᱠᱟᱱ ᱵᱩᱡᱷᱟᱹᱣ ᱫᱤᱧ, ᱜᱚᱡᱮ ᱵᱚᱱ ᱵᱚᱞᱮ᱾ ᱦᱤᱡᱩᱜ, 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 ᱦᱤᱡᱩᱜ᱾ ᱦᱤᱡᱩᱜ, ᱟᱹᱜᱩᱭᱮᱫᱟ ᱨᱮ᱾ ᱦᱟᱹᱱᱤ, ᱦᱟᱹᱱᱤ, ᱦᱟᱹᱱᱤ᱾ ᱯᱟᱡᱷᱟᱲ ᱠᱟᱱᱟ ᱥᱮ ᱱᱩᱭ ᱫᱚ ᱜᱤᱫᱤ ᱵᱟᱝ ᱠᱟᱱᱟᱭ ᱛᱚ? ᱦᱟᱹᱱᱤ ᱩᱰᱟᱹᱣ ᱥᱮ ᱜᱤᱫᱤ ᱠᱟᱱᱟ? ᱵᱚᱴᱚᱞ ᱫᱤᱱ ᱛᱮ ᱩᱰᱟᱹᱣ ᱮᱭᱟ᱾ ᱦᱟᱹᱱᱤ, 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 ᱩᱰᱟᱹᱜ ᱞᱮᱫᱟ, ᱩᱰᱟᱹᱜ ᱞᱮᱫᱟ᱾ ᱦᱟᱹᱱᱤ ᱪᱮᱫ ᱞᱮᱠᱟ ᱠᱟᱫᱟᱭ ᱯᱟᱱ? ᱩᱰᱟᱹᱜ ᱠᱷᱚᱱ ᱩᱥᱟᱹᱨᱟ᱾ ᱦᱟᱹᱱᱤ᱾ ᱦᱟᱲᱟᱢ ᱪᱟᱵᱟᱭᱮᱱᱟ᱾ ᱦᱟᱲᱟᱢ ᱱᱟ ᱵᱟᱭ ᱩᱰᱟᱹᱜᱼᱟ᱾ ᱟᱨ ᱚᱸᱰᱮ? ᱱᱩᱭ ᱦᱚᱸ ᱞᱟᱹᱴᱩ ᱜᱮᱭᱟ, ᱟᱫᱚ ᱵᱟᱭ ᱩᱰᱟᱹᱜ ᱠᱟᱱ ᱛᱮ ᱠᱟᱹᱴᱤᱡ ᱜᱮ ᱧᱮᱞᱚᱜ ᱠᱟᱱᱟ᱾ ᱟᱭᱢᱟ ᱰᱷᱮᱨ ᱠᱚᱸᱜ ᱢᱮᱱᱟᱜ ᱠᱚᱣᱟ ᱥᱮ ᱪᱮᱫ ᱞᱮᱠᱟᱱᱟ ᱠᱚ? ᱞᱟᱹᱴᱩ ᱠᱚᱸᱜ, ᱦᱮᱸ᱾ ᱚᱸᱰᱮ ᱵᱚᱱ ᱧᱮᱞ ᱫᱟᱲᱮᱭᱟᱠᱚ ᱠᱟᱱᱟ᱾ ᱟᱭᱢᱟ ᱞᱮᱠᱟ ᱪᱮᱬᱮ ᱢᱮᱱᱟᱜ ᱠᱚᱣᱟ᱾ ᱩᱱᱤ ᱪᱟᱦᱟᱵ ᱵᱟᱲᱟ ᱠᱟᱫᱟ᱾ ᱪᱮᱬᱮ ᱠᱚ ᱧᱮᱞ ᱵᱟᱲᱟ ᱠᱟᱛᱮ ᱚᱱᱛᱮ ᱨᱮ ᱦᱟᱸᱜ ᱵᱟᱱᱟ ᱢᱮᱱᱟᱭᱟ ᱦᱟᱸᱜ᱾ ᱱᱤᱛᱚᱜ ᱢᱮᱱᱟᱭᱟ ᱥᱮ ᱵᱟᱹᱱᱩᱭᱟ, ᱧᱮᱞᱮ ᱠᱟᱱᱟ ᱵᱚᱱ ᱦᱟᱸᱜ᱾ ᱟᱨ ᱵᱩᱡᱷᱟᱹᱣ ᱦᱩᱭᱩᱜ ᱠᱚᱣᱟ ᱪᱮᱫ ᱞᱮᱠᱟ ᱯᱳᱡᱽ ᱠᱚ ᱵᱮᱱᱟᱣ ᱵᱟᱲᱟᱭᱮᱫᱟ ᱯᱷᱳᱴᱳ ᱞᱟᱹᱜᱤᱫ᱾ ᱟᱨ ᱱᱩᱭ ᱦᱤᱨᱳ ᱞᱮᱠᱟᱱ ᱛᱮ ᱥᱟᱯᱲᱟᱣ ᱠᱟᱱᱟ, ᱪᱚᱥᱢᱟ ᱫᱚ ᱵᱟᱢ ᱞᱟᱜᱟᱣ ᱠᱟᱫᱟ ᱱᱤᱛᱚᱜ ᱫᱚ ᱭᱟ, ᱞᱟᱜᱟᱣ ᱢᱮᱥᱮ ᱢᱤᱫ ᱫᱚᱢ, ᱥᱞᱳ ᱢᱳᱥᱚᱱ ᱫᱮᱠᱷᱟ ᱡᱟᱭᱮᱜᱟ᱾ ᱥᱞᱚᱛᱷ ᱵᱤᱭᱟᱨ᱾ ᱢᱮᱱᱠᱷᱟᱱ ᱦᱟᱱᱟ ᱱᱟᱰᱮ ᱜᱤᱛᱤᱡ ᱠᱟᱱᱟ ᱩᱱᱤ ᱵᱟᱱᱟ ᱫᱚ᱾ ᱟᱨ ᱱᱚᱜᱼᱚ ᱱᱚᱝᱠᱟ ᱜᱚᱯᱷᱟ ᱠᱚ ᱵᱮᱱᱟᱣ ᱵᱟᱲᱟ ᱠᱟᱫᱟ ᱵᱟᱱᱟ ᱞᱟᱹᱜᱤᱫ᱾ ᱱᱚᱜᱼᱚ ᱱᱚᱝᱠᱟᱛᱮ ᱯᱟᱸᱡᱟ ᱢᱮᱱᱟᱜᱼᱟ, ᱱᱚᱜᱼᱚ ᱱᱚᱝᱠᱟ ᱨᱟᱠᱟᱵ ᱵᱟᱲᱟᱜ ᱠᱟᱱᱟ, ᱱᱚᱝᱠᱟᱛᱮ ᱯᱩᱨᱟᱹ ᱦᱮᱲ ᱩᱛᱟᱹᱨ ᱠᱮᱫᱟᱭ᱾ ᱛᱟᱹᱨᱩᱵ ᱧᱮᱞ ᱞᱟᱹᱜᱤᱫ ᱪᱮᱫ ᱞᱮᱠᱟ ᱠᱚ ᱡᱟᱢᱟᱣ ᱠᱟᱱᱟ᱾ ᱛᱟᱹᱨᱩᱵ ᱫᱚ ᱵᱟᱝ ᱠᱟᱱᱟᱭ, ᱠᱩᱞ ᱠᱟᱱᱟᱭ᱾ ᱠᱩᱞ ᱠᱟᱱᱟᱭ᱾ ᱧᱮᱞ ᱧᱟᱢᱚᱜᱼᱟ, ᱠᱮᱯᱪᱟᱨ ᱫᱟᱲᱮᱭᱟᱜᱼᱟ ᱵᱚᱱ᱾ ᱦᱳᱣᱟᱭᱤᱴ ᱦᱳᱣᱟᱭᱤᱴ ᱧᱮᱞᱚᱜ ᱠᱟᱱᱟ, ᱵᱟᱝ ᱧᱮᱞ ᱧᱟᱢᱚᱜᱼᱟ᱾ ᱦᱮᱡ ᱠᱟᱱᱟ ᱵᱚᱱ, ᱠᱩᱞ ᱪᱮᱫ ᱞᱮᱠᱟ ᱚᱸᱰᱮ ᱫᱟᱬᱟ ᱵᱟᱲᱟᱭ ᱠᱟᱱᱟ, ᱟᱹᱰᱤ ᱪᱚᱴ ᱨᱮ ᱢᱮᱱᱟᱭᱟ᱾ ᱚᱱᱠᱟ ᱮᱨᱤᱭᱟ ᱢᱮᱱᱟᱜ ᱛᱮ ᱚᱱᱠᱟ ᱠᱚ ᱵᱮᱱᱟᱣ ᱟᱠᱟᱫ ᱠᱚᱣᱟ᱾ ᱞᱟᱛᱟᱨ ᱥᱮᱫ ᱦᱚᱸᱭ ᱫᱟᱲᱮᱭᱟᱜᱼᱟ, ᱪᱚᱴ ᱨᱮ ᱱᱤᱛ ᱦᱟᱹᱵᱤᱡ ᱫᱚ ᱢᱮᱱᱟᱭᱟ᱾ ᱱᱩᱠᱩ ᱪᱮᱫ ᱞᱮᱠᱟ ᱠᱚ ᱠᱚᱭᱚᱜ ᱵᱟᱲᱟᱭᱮᱫᱮᱭᱟ᱾ ᱥᱩᱨ ᱨᱮ ᱛᱟᱦᱮᱱ ᱠᱷᱟᱱ ᱟᱹᱰᱤ ᱢᱚᱡᱽ ᱟᱨᱦᱚᱸ ᱡᱟᱹᱱᱤᱡ᱾ ᱟᱪᱪᱷᱟ, ᱧᱮᱞ ᱞᱮᱜᱟ ᱦᱩᱭᱩᱜᱼᱟ, ᱴᱨᱟᱭ ᱞᱮᱜᱟ ᱦᱩᱭᱩᱜᱼᱟ, ᱥᱩᱨ ᱠᱷᱚᱱ ᱧᱮᱞ ᱫᱟᱲᱮᱭᱟᱭ ᱠᱟᱱᱟ ᱵᱚᱱ ᱥᱮ ᱵᱟᱝ ᱦᱟᱸᱜ᱾ ᱜᱟᱹᱰᱭᱟᱹ ᱢᱮᱱᱟᱜᱼᱟ, ᱜᱟᱹᱰᱭᱟᱹ ᱧᱮᱞ ᱞᱮ ᱪᱟᱞᱟᱜ ᱞᱟᱹᱜᱤᱫ᱾ ᱪᱤᱞᱤ ᱠᱚ ᱦᱟᱹᱠᱩ ᱢᱮᱱᱟᱜ ᱠᱚᱣᱟ ᱦᱟᱸᱜ᱾ ᱤᱧ ᱛᱟᱭᱱᱚᱢ ᱨᱮᱵᱚᱱ ᱧᱮᱞᱮ ᱠᱟᱱ, ᱱᱩᱭ ᱫᱚ ᱚᱥᱴᱨᱤᱪ ᱠᱟᱱᱟ᱾ ᱟᱵᱚ ᱦᱚᱲ ᱛᱮᱫᱚ ᱪᱤᱞᱤ ᱵᱚᱱ ᱢᱮᱛᱟ ᱠᱚ ᱠᱟᱱᱟ? ᱦᱚᱲ ᱛᱮᱫᱚ ᱵᱟᱝ, ᱦᱤᱱᱫᱤ ᱛᱮᱫᱚ ᱥᱩᱛᱩᱨ ᱢᱩᱨᱜ ᱦᱟᱸᱜ᱾ ᱦᱚᱲ ᱛᱮᱦᱚᱸ ᱞᱟᱹᱴᱩ ᱥᱤᱢ᱾ ᱞᱟᱹᱴᱩ ᱥᱤᱢ᱾ ᱳᱭ ᱟᱨᱦᱚᱸ ᱞᱟᱹᱴᱩ ᱧᱚᱜ ᱯᱮ ᱧᱮᱞᱮᱭᱟ ᱤᱱᱟᱹ ᱠᱷᱟᱡ᱾ ᱮ ᱵᱤᱴᱤ᱾ ᱵᱟ, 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 ᱵᱟ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱡᱚᱢᱟᱭ ᱥᱮ ᱪᱤᱠᱟᱹᱭᱟ᱾ ᱩᱱᱠᱩ ᱟᱹᱰᱤ ᱠᱷᱟᱛᱨᱟ ᱧᱚᱜ ᱜᱮᱭᱟ ᱠᱚ, ᱵᱚᱛᱚᱨ ᱧᱚᱜ ᱜᱮᱭᱟ ᱠᱚ᱾ ᱛᱤᱦᱤᱧ ᱱᱚᱰᱮ ᱪᱤᱲᱤᱭᱟᱜᱷᱚᱨ ᱨᱮ ᱦᱮᱡ ᱠᱟᱛᱮ ᱡᱚᱛᱚ ᱞᱮᱠᱟᱱ ᱡᱟᱱᱣᱟᱨ ᱠᱚ, ᱪᱮᱬᱮ ᱠᱚ ᱧᱮᱞ ᱦᱩᱭᱩᱜ ᱠᱟᱱᱟ᱾ ᱟᱨ ᱱᱤᱛᱚᱜ ᱚᱸᱰᱮ ᱞᱮ ᱦᱮᱡ ᱠᱟᱱᱟ, ᱱᱚᱰᱮ ᱫᱚ ᱦᱤᱯᱳᱯᱳᱴᱟᱢᱟᱥ ᱢᱮᱱᱟᱜ ᱠᱚᱣᱟ, ᱫᱚᱨᱭᱟ ᱜᱷᱚᱲᱟ, ᱫᱚᱨᱭᱟ ᱜᱷᱚᱲᱟ᱾ ᱫᱚᱨᱭᱟ ᱜᱷᱚᱲᱟ᱾ ᱟᱨ ᱱᱚᱣᱟ ᱞᱮᱠᱷᱟ ᱨᱮ ᱢᱮᱱᱟᱭᱟ, ᱦᱚᱸᱜᱼᱚᱭ ᱪᱤᱞᱤ ᱠᱚ ᱢᱮᱛᱟᱭᱟ? ᱨᱟᱭᱱᱳ᱾ ᱱᱚᱣᱟ ᱞᱮᱠᱷᱟ ᱨᱮᱫᱚ ᱢᱮᱱᱟᱭᱟ ᱨᱟᱭᱱᱚ ᱦᱟᱸᱜ᱾ ᱟᱨ ᱱᱚᱰᱮ ᱜᱤᱛᱤᱡ ᱠᱟᱱᱟ, ᱡᱚᱵᱮ ᱠᱟᱱᱟ ᱠᱟᱰᱟ ᱞᱮᱠᱟ ᱨᱟᱭᱱᱚ᱾ ᱵᱚᱸᱜᱟ ᱠᱩᱲᱤ ᱞᱮᱠᱟᱢ ᱧᱮᱞᱚᱜᱼᱟ, ᱢᱟᱹᱞᱤ ᱵᱟᱦᱟ ᱞᱮᱠᱟᱢ ᱞᱟᱸᱫᱟᱭᱟ, ᱜᱚᱴᱟ ᱡᱷᱟᱲᱠᱷᱚᱸᱰ, ᱵᱤᱦᱟᱨ, ᱵᱮᱝᱜᱟᱞ ᱠᱚᱲᱟ ᱠᱚ ᱟᱢ ᱜᱮ ᱞᱚᱲᱚᱣᱟ᱾ ᱵᱚᱰᱤ ᱟᱢᱟᱜ ᱦᱚᱴ ᱦᱚᱴ, ᱴᱩᱥᱤᱝ ᱟᱢᱟᱜ ᱥᱚᱴ ᱥᱚᱴ᱾ ᱟᱨᱦᱚᱸ ᱯᱩᱸᱰ ᱣᱟᱞᱟ ᱦᱤᱨᱟᱹᱱ ᱵᱚᱱ ᱧᱮᱞ ᱫᱟᱲᱮ ᱠᱚ ᱠᱟᱱᱟ᱾ ᱯᱩᱸᱰ ᱣᱟᱞᱟ ᱦᱤᱨᱟᱹᱱ ᱢᱮᱱᱟᱜ ᱠᱚᱣᱟ ᱟᱨ ᱟᱨᱟᱜ ᱣᱟᱞᱟ ᱦᱚᱸ ᱢᱮᱱᱟᱜ ᱠᱚᱣᱟ᱾ ᱟᱹᱰᱤ ᱡᱤᱞᱤᱧ ᱨᱮ ᱢᱮᱱᱟᱜ ᱠᱚᱣᱟ, ᱵᱟᱠᱚ ᱧᱮᱞ ᱧᱟᱢᱚᱜ ᱠᱟᱱᱟ ᱩᱱᱟᱹᱜ ᱫᱚ᱾ ᱡᱩᱢ ᱞᱟᱜᱟᱭᱮᱫ ᱠᱚᱣᱟᱹᱧ᱾ ᱠᱟᱵᱽᱨᱟ ᱣᱟᱞᱟ ᱦᱤᱨᱟᱹᱱ, ᱵᱟᱠᱷᱟᱡ ᱫᱚ ᱠᱚᱴᱷᱟ ᱢᱮᱱᱟᱜ ᱛᱟᱠᱚ, ᱵᱟᱢ ᱧᱮᱞᱮᱫ ᱠᱚᱣᱟ? ᱟᱨ ᱱᱚᱣᱟ ᱞᱮᱠᱷᱟ ᱨᱮ ᱯᱩᱸᱰ ᱣᱟᱞᱟ᱾ ᱟᱨ ᱠᱚ ᱞᱟᱸᱜᱟ ᱠᱟᱱ ᱛᱟᱞᱮᱭᱟ ᱫᱟᱬᱟ ᱫᱟᱬᱟ ᱛᱮ ᱦᱟᱸᱜ᱾ ᱫᱟᱬᱟ ᱫᱟᱬᱟ ᱛᱮᱞᱮ ᱫᱟᱬᱟ ᱞᱟᱸᱜᱟᱣ ᱠᱟᱱᱟ᱾ ᱢᱮᱫᱦᱟ ᱠᱚᱨᱮ ᱪᱮᱫ ᱞᱮᱠᱟ ᱜᱟᱨᱢᱟ ᱫᱟᱜ ᱡᱚᱨᱚᱜ ᱠᱟᱱ ᱛᱟᱞᱮᱭᱟ᱾ ᱱᱤᱛᱚᱜ ᱱᱚᱰᱮ ᱫᱟᱜ ᱢᱮᱱᱟᱜᱼᱟ, ᱫᱟᱜ ᱞᱮ ᱧᱩᱭ ᱞᱟᱹᱜᱤᱫ᱾ ᱟᱨ ᱨᱟᱡᱽᱢᱳᱦᱚᱱ ᱫᱟ ᱫᱟᱜ ᱮ ᱧᱩᱭᱮᱫᱟ᱾ ᱟᱨ ᱧᱮᱞ ᱫᱟᱲᱮ ᱠᱚ ᱠᱟᱱᱟ ᱵᱚᱱ ᱛᱤᱱᱟᱹᱜ ᱰᱷᱮᱨ ᱦᱚᱲ ᱠᱚ ᱦᱮᱡ ᱠᱟᱱᱟ ᱚᱸᱰᱮ ᱦᱚᱸ᱾ ᱚᱸᱰᱮ ᱠᱚᱯᱷᱤ ᱥᱚᱯ ᱠᱚ ᱢᱮᱱᱟᱜᱼᱟ ᱵᱷᱤᱛᱨᱤ ᱨᱮ᱾ ᱟᱨ ᱱᱤᱛ ᱞᱮ ᱦᱮᱡ ᱠᱟᱱᱟ ᱟᱥᱞᱤ ᱦᱟᱸᱜ ᱱᱚᱜᱼᱚ ᱱᱚᱛᱮ ᱨᱮ ᱛᱟᱹᱨᱩᱵ ᱠᱚ ᱢᱮᱱᱟᱜ ᱠᱚᱣᱟ ᱦᱟᱸᱜ᱾ ᱨᱟᱜ ᱟᱸᱡᱚᱢᱚᱜ ᱠᱟᱱᱟ, ᱦᱟᱸᱰᱨᱟᱹᱜ ᱟᱸᱡᱚᱢᱚᱜ ᱠᱟᱱᱟ᱾ ᱚᱠᱟᱨᱮᱢ ᱨᱚᱲ ᱮᱫᱟ ᱛᱚ? ᱧᱩᱧᱩ ᱠᱟᱱ᱾ मर जाऊंगा लेकिन कभी दोस्त की बाहें वापस नहीं करूंगा। ᱚᱸᱰᱮ ᱵᱟᱨᱭᱟ ᱪᱤᱛᱟ ᱢᱮᱱᱟᱜ ᱠᱤᱱᱟ, ᱤᱱᱠᱟᱹ ᱛᱟᱵᱮᱨ ᱵᱟᱲᱟ ᱠᱟᱱᱟ, ᱛᱤᱱᱟᱹᱜ ᱢᱚᱡᱽ᱾ ᱞᱟᱦᱟ ᱛᱮᱫᱚ ᱱᱚᱝᱠᱟ ᱫᱟᱨᱮ ᱠᱚᱨᱮ ᱠᱚ ᱛᱟᱵᱮᱨ ᱵᱟᱲᱟ ᱠᱚᱜ ᱠᱟᱱ ᱛᱟᱦᱮᱱᱟ᱾ ᱱᱮᱛᱟᱨ ᱫᱚᱵᱚᱱ ᱧᱮᱞ ᱫᱟᱲᱮ ᱠᱟᱱᱟ, ᱱᱩᱠᱩ ᱫᱚ ᱪᱤᱲᱤᱭᱟᱠᱷᱟᱱᱟ ᱨᱮ ᱥᱮ ᱪᱤᱲᱤᱭᱟᱜᱷᱚᱨ ᱨᱮᱵᱚᱱ ᱧᱟᱢ ᱫᱟᱲᱮ ᱠᱚ ᱠᱟᱱᱟ ᱥᱮ ᱵᱚᱱ ᱧᱮᱞ ᱫᱟᱲᱮ ᱠᱚ ᱠᱟᱱᱟ᱾ ᱱᱤᱛᱚᱜ ᱪᱤᱛᱟ ᱧᱮᱞ ᱠᱟᱛᱮ ᱟᱨᱦᱚᱸ ᱢᱩᱪᱟᱹᱫ ᱥᱮᱫ ᱞᱮ ᱦᱤᱡᱩᱜ ᱠᱟᱱᱟ ᱦᱟᱸᱜ᱾ ᱛᱟᱹᱨᱩᱵ ᱢᱮᱱᱟᱜ ᱠᱚᱣᱟ, ᱠᱩᱞ ᱢᱮᱱᱟᱜ ᱠᱚᱣᱟ, ᱟᱨ ᱪᱤᱞᱤ ᱠᱚ ᱢᱮᱱᱟᱜ ᱠᱚᱣᱟ, ᱧᱮᱞ ᱠᱚᱣᱟ ᱵᱚᱱ ᱦᱟᱸᱜ᱾ ᱚᱸᱰᱮ ᱛᱟᱹᱨᱩᱵ ᱠᱟᱱᱟᱭ ᱦᱟᱸᱜ, ᱠᱚᱴᱟ ᱠᱚᱴᱟ ᱢᱮᱱᱟᱜ ᱛᱟᱭ᱾ ᱧᱮᱞ ᱧᱟᱢᱚᱜ ᱠᱟᱱᱟ ᱥᱮ ᱵᱟᱝ ᱵᱷᱤᱰᱤᱭᱳ ᱨᱮᱫᱚ? ᱡᱩᱢ ᱞᱮᱜᱟᱭ, ᱱᱚᱸᱰᱮ ᱛᱟᱵᱮᱨ ᱠᱟᱱᱟ ᱢᱤᱫᱴᱮᱡ ᱜᱮ ᱦᱟᱸᱜ᱾ ᱦᱟᱸᱰᱮ ᱦᱟᱸᱜ ᱠᱚ ᱫᱟᱬᱟ ᱵᱟᱲᱟᱭᱟ᱾ ᱱᱤᱛ ᱠᱚ ᱛᱤᱠᱤᱱ ᱟᱛᱷᱚᱨ ᱡᱟᱹᱱᱤᱡ ᱡᱚᱢ ᱠᱟᱛᱮ ᱠᱚ ᱡᱤᱨᱟᱹᱣ ᱵᱟᱲᱟᱣ ᱠᱟᱱᱟ᱾ ᱡᱚᱛᱚ ᱠᱚ ᱛᱟᱵᱮᱨ ᱵᱟᱲᱟᱣ ᱠᱟᱱᱟ᱾ ᱱᱩᱭ ᱦᱚᱸ ᱧᱮᱞ ᱫᱟᱲᱮᱭᱟᱭ ᱠᱟᱱᱟ ᱵᱚᱱ ᱪᱮᱫ ᱞᱮᱠᱟᱭ ᱜᱤᱛᱤᱡ ᱠᱟᱱᱟ᱾ ᱵᱟᱝᱜᱟᱞ ᱴᱟᱭᱜᱟᱨ ᱦᱟᱸᱜ ᱪᱮᱫ ᱞᱮᱠᱟ ᱟᱹᱪᱩᱨᱚᱜ ᱠᱟᱱᱟ ᱡᱟᱹᱱᱤᱡ᱾ ᱦᱟᱱᱮ ᱦᱟᱸᱰᱮ ᱡᱤᱞ ᱠᱚ ᱮᱢᱟᱣ ᱠᱟᱫᱮᱭᱟ, ᱢᱮᱱᱠᱷᱟᱱ ᱡᱤᱞ ᱫᱚ ᱵᱟᱭ ᱡᱚᱢ ᱮᱫᱟ, ᱡᱚᱢ ᱵᱤ ᱠᱟᱱᱟᱭ ᱡᱟᱹᱱᱤᱡ᱾ ᱠᱟᱹᱦᱩ ᱠᱚ ᱡᱤᱛᱟᱹᱣ ᱠᱟᱱᱟ ᱱᱤᱛ ᱦᱟᱹᱵᱤᱡ ᱛᱮ᱾ ᱦᱟᱹᱱᱤ ᱪᱮᱫ ᱞᱮᱠᱟ ᱨᱟᱵᱚᱲ ᱮᱫᱟ, ᱧᱮᱞ ᱴᱷᱤᱠᱚᱜ ᱠᱟᱱ ᱛᱟᱭ ᱜᱮᱭᱟ ᱥᱮ ᱵᱟᱝ ᱭᱟ? ᱧᱮᱞ ᱜᱮ᱾ ᱢᱟᱨᱟᱱᱫᱟ, ᱟᱞᱮ ᱥᱮᱸᱫᱽᱨᱟ ᱞᱮ ᱦᱮᱡ ᱟᱠᱟᱱ, ᱵᱟᱢ ᱜᱚᱡ ᱦᱚᱪᱚ ᱞᱮᱭᱟ? ᱧᱟᱯᱟᱢᱚᱜ᱾ ᱪᱮᱫ ᱞᱮᱠᱟ? ᱟᱹᱰᱤ ᱢᱚᱥᱛᱤ, ᱪᱮᱫ ᱚᱱᱠᱟᱭ ᱫᱟ, ᱡᱟᱹᱱᱤᱡ ᱦᱟᱹᱲᱩᱵ ᱠᱟᱫᱮᱭᱟᱭ ᱚᱠᱚᱭᱴᱟᱜ ᱪᱚ ᱡᱟᱹᱱᱤᱡ᱾ Selfie with friend. ᱛᱮᱦᱮᱧ ᱟᱞᱮ ᱱᱚᱰᱮ ᱪᱤᱲᱤᱭᱟᱜᱷᱚᱨ ᱞᱮ ᱦᱮᱡ ᱠᱟᱱᱟ ᱧᱮᱧᱮᱞ ᱞᱟᱹᱜᱤᱫ᱾ ᱟᱨ ᱱᱩᱠᱩ ᱛᱮᱦᱮᱧ ᱫᱚ ᱟᱭᱢᱟ ᱦᱚᱲ ᱫᱚᱦᱲᱟ ᱠᱟᱛᱮ ᱞᱮ ᱦᱮᱡ ᱠᱟᱱᱟ᱾ ᱟᱨ ᱚᱱᱟ ᱯᱟᱯᱟ ᱠᱤ ᱯᱟᱹᱨᱤ ᱦᱚᱸ ᱢᱮᱱᱟᱜ ᱠᱚᱣᱟ ᱛᱟᱭᱱᱚᱢ ᱨᱮ᱾ ᱟᱸᱡᱚᱢᱟ ᱪᱮᱫ ᱞᱮᱠᱟ ᱠᱚ ᱟᱹᱭᱠᱟᱹᱣ ᱠᱮᱫᱟ ᱦᱮᱡ ᱠᱟᱛᱮ᱾ ᱞᱟᱦᱟ ᱨᱮ ᱥᱮᱢᱞᱟᱞ ᱮ ᱞᱟᱹᱭ ᱛᱟᱵᱚᱱᱟ ᱪᱮᱫ ᱞᱮᱠᱟᱭ ᱟᱹᱭᱠᱟᱹᱣ ᱠᱮᱫᱟ᱾ ᱪᱮᱫ ᱞᱮᱠᱟᱢ ᱟᱹᱭᱠᱟᱹᱣ ᱠᱮᱫᱟ ᱥᱮᱢᱞᱟᱞ? ᱤᱧ ᱡᱚᱛᱚ ᱠᱷᱚᱱ ᱞᱟᱦᱟ ᱨᱮ ᱪᱮᱫ ᱤᱧ ᱢᱮᱱᱟ ᱞᱟᱹᱭ ᱯᱮᱭᱟᱹᱧ, ᱦᱮᱰᱯᱷᱳᱱ ᱯᱮ ᱞᱟᱜᱟᱣᱟ, ᱴᱷᱤᱠ ᱜᱮᱭᱟ? ᱪᱮᱫᱟᱜ ᱠᱤ ᱤᱧ ᱫᱚ ᱱᱚᱰᱮ ᱪᱤᱲᱤᱭᱟᱜᱷᱚᱨ ᱫᱚ ᱵᱟᱹᱧ ᱦᱮᱡ ᱠᱟᱱᱟ, ᱤᱧ ᱫᱚ ᱵᱩᱡᱷᱟᱹᱜ ᱠᱟᱱ ᱜᱮᱭᱟ ᱵᱮᱯᱟᱨ, ᱥᱚᱢᱚᱡᱽ ᱜᱮᱭᱟ᱾ ᱪᱮᱫ ᱞᱟᱹᱜᱤᱫ ᱦᱮᱡ ᱠᱟᱱᱟ? ᱢᱤᱫ ᱫᱷᱟᱣ ᱠᱮᱢᱮᱨᱟ ᱴᱟᱨᱱ ᱢᱮᱥᱮ, ᱪᱮᱫ ᱞᱟᱹᱜᱤᱫ ᱦᱮᱡ ᱠᱟᱱᱟ? ᱦᱳᱭ, ᱵᱟᱥ, ᱦᱚᱲ ᱠᱚ ᱵᱩᱡᱷᱟᱹᱣ ᱠᱮᱫᱟ᱾ ᱟᱢ ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱵᱚᱱᱤᱛᱟ, ᱠᱩᱞᱤᱭᱮᱢ ᱪᱮᱫ ᱞᱮᱠᱟ ᱟᱹᱭᱠᱟᱹᱣ ᱠᱮᱫᱟ ᱱᱚᱰᱮ ᱦᱮᱡ ᱠᱟᱛᱮ? ᱮᱠᱫᱚᱢ ᱯᱩᱨᱟᱹ ᱵᱮᱥᱴ᱾ ᱯᱩᱨᱟᱹ ᱵᱮᱥᱴ᱾ ᱤᱧ ᱴᱷᱮᱱ ᱵᱷᱚᱭᱮᱥ ᱨᱮᱠᱚᱨᱰᱤᱝ ᱢᱮᱱᱟᱜᱼᱟ, ᱫᱚᱜᱞᱟ ᱱᱤᱭᱟᱹ ᱴᱟᱜ ᱨᱮ᱾ ᱥᱚᱠᱛᱤᱢᱟᱱ ᱡᱤ᱾ ᱦᱮᱸ, ᱤᱧ ᱫᱚ ᱯᱷᱟᱥᱴ ᱵᱟᱨ ᱵᱟᱝ ᱠᱟᱱᱟ, ᱦᱮᱡ ᱵᱟᱲᱟ ᱦᱩᱭ ᱞᱟᱦᱟ ᱛᱮᱦᱚᱸ᱾ ᱞᱟᱦᱟ ᱛᱮᱦᱚᱸ ᱦᱮᱡ ᱵᱟᱲᱟ ᱟᱠᱟᱱ ᱜᱮᱭᱟ? ᱛᱚ, ᱟᱨ ᱫᱟᱞᱩ? ᱦᱟᱢᱟᱨᱮ ᱡᱟᱱᱮ ᱢᱟᱱ᱾ ᱮᱦᱚᱵ ᱛᱚᱨᱟ ᱦᱮᱡ ᱨᱮᱫᱚ ᱢᱚᱡᱽ ᱜᱮ᱾ ᱟᱨ ᱨᱟᱡᱽᱢᱚᱛ ᱫᱟ? ᱵᱮᱥᱴ᱾ ᱞᱟᱦᱟ ᱨᱮᱠᱚ ᱦᱮᱡ ᱠᱟᱱ ᱛᱟᱞᱮᱭᱟ, ᱡᱤᱨᱟᱹᱣ ᱵᱟᱲᱟ ᱟᱠᱟᱱ ᱛᱟᱞᱮᱭᱟ ᱠᱚ᱾ ᱯᱟᱹᱨᱣᱟᱹᱧ ᱧᱩᱭᱟ ᱛᱚᱵᱮ ᱛᱚ ᱫᱟᱨᱮ ᱵᱩᱴᱟᱹ ᱞᱟᱛᱟᱨ ᱨᱮ᱾ ᱟᱹᱰᱤ ᱟᱸᱴ ᱠᱚ ᱞᱟᱸᱜᱟᱭᱮᱱ ᱛᱟᱞᱮᱭᱟ ᱡᱟᱹᱱᱤᱡ᱾ ᱴᱷᱤᱠ᱾ ᱡᱤᱨᱟᱹᱜ ᱠᱟᱱᱟ ᱵᱚᱱ ᱥᱮ ᱪᱮᱫ? ᱪᱟᱞᱟᱜ ᱵᱚᱱ ᱛᱚ? ᱪᱟᱞᱟᱜ ᱟᱵᱚᱱ ᱭᱟ, ᱴᱟᱭᱤᱢ ᱦᱩᱭᱱᱟ ᱟᱹᱰᱤ ᱰᱷᱮᱨ᱾ ᱥᱟᱸᱲ ᱞᱮᱠᱟ ᱜᱮ᱾ ᱥᱟᱸᱲ ᱞᱮᱠᱟ᱾ ᱧᱮᱞ ᱵᱟᱲᱟ ᱯᱮ᱾ ᱥᱟᱸᱲ ᱞᱮᱠᱟ᱾ ᱱᱤᱭᱟᱹ ᱢᱚᱛᱞᱚᱵ ᱛᱩ ᱥᱚᱢᱡᱷᱟ ᱱᱟᱦᱤ, ᱛᱩ ᱱᱟᱦᱤ ᱥᱚᱢᱡᱷᱟ᱾ ᱛᱚ ᱱᱤᱛᱚᱜ ᱱᱚᱣᱟ ᱪᱤᱲᱤᱭᱟᱜᱷᱚᱨ ᱨᱮ ᱧᱮᱞ ᱢᱚᱠᱚᱧ ᱠᱟᱛᱮ ᱱᱤᱛᱚᱜ ᱞᱮ ᱩᱰᱩᱝᱚᱜ ᱠᱟᱱᱟ᱾ ᱱᱚᱜᱼᱚ ᱱᱚᱝᱠᱟ ᱱᱤᱛᱚᱜ ᱜᱮᱴ ᱠᱷᱚᱱ ᱵᱟᱨᱦᱮ ᱞᱮ ᱩᱰᱩᱝ ᱮᱱᱟ᱾ ᱱᱤᱛᱚᱜ ᱞᱮ ᱧᱮᱞᱮᱫ ᱠᱟᱱ ᱜᱮᱭᱟ ᱪᱮᱫ ᱠᱚᱞᱮ ᱪᱤᱠᱟᱹᱭᱟ ᱦᱟᱸᱜ᱾ ᱮᱭᱥᱮ ᱫᱚ ᱫᱟᱠᱟ ᱦᱚᱸ ᱨᱮᱸᱜᱮᱡ ᱠᱮᱫ ᱞᱮᱭᱟ, ᱞᱟᱡ ᱦᱚᱸ ᱯᱩᱨᱟᱹ ᱨᱮᱸᱜᱮᱡ ᱞᱮᱭᱟ᱾ ᱥᱟᱢᱟᱝ ᱨᱮ ᱢᱤᱭᱩᱡᱤᱭᱟᱢ ᱢᱮᱱᱟᱜᱼᱟ, ᱢᱤᱭᱩᱡᱤᱭᱟᱢ ᱨᱮᱭᱟᱜ ᱯᱟᱨᱠ ᱢᱮᱱᱟᱜᱼᱟ, ᱧᱮᱞᱮᱫ ᱠᱟᱱ ᱜᱮᱭᱟᱞᱮ ᱵᱚᱞᱚᱜ ᱠᱟᱱᱟᱞᱮ ᱦᱟᱸᱜ ᱥᱮ ᱵᱟᱝ᱾ ᱟᱨ ᱱᱚᱜᱼᱚ ᱱᱚᱝᱠᱟ ᱛᱟᱲᱟᱢ ᱛᱟᱲᱟᱢ ᱛᱮ, ᱛᱟᱲᱟᱢ ᱛᱟᱲᱟᱢ ᱛᱮᱞᱮ ᱫᱟᱬᱟ ᱞᱟᱸᱜᱟᱣ ᱠᱟᱱᱟ᱾ ᱟᱨ ᱵᱟᱨᱦᱮ ᱨᱮᱭᱟᱜ ᱱᱟᱡᱟᱨ ᱦᱚᱸ ᱟᱹᱰᱤ ᱢᱚᱡᱽ ᱧᱮᱞᱚᱜ ᱠᱟᱱᱟ᱾ ᱱᱚᱸᱰᱮ ᱯᱟᱨᱠ ᱢᱮᱱᱟᱜᱼᱟ, ᱦᱟᱨᱦᱟᱣ ᱜᱮ ᱟᱹᱭᱠᱟᱹᱜ ᱠᱟᱱᱟ᱾ ᱟᱫᱚᱢ ᱠᱚᱠᱚ ᱞᱟᱦᱟᱣ ᱠᱟᱱ ᱛᱟᱞᱮᱭᱟ, ᱪᱮᱫ ᱞᱮᱠᱟ ᱧᱟᱢᱮᱫ ᱠᱚᱣᱟᱞᱮ ᱥᱮ ᱵᱟᱝ ᱦᱟᱸᱜ ᱚᱠᱟ ᱥᱮᱫ ᱨᱮ᱾ ᱴᱷᱤᱠ ᱜᱮᱭᱟ ᱦᱟᱸᱜ, ᱪᱮᱫ ᱠᱚ ᱮᱠᱴᱤᱵᱷᱤᱴᱤ ᱦᱩᱭᱩᱜ ᱠᱟᱱᱟ ᱦᱟᱸᱜ ᱪᱤᱲᱤᱭᱟᱜᱷᱚᱨ ᱧᱮᱞ ᱛᱟᱭᱱᱚᱢ ᱦᱟᱸᱜ᱾ ᱮᱥᱮ ᱫᱚ ᱯᱷᱟᱥᱴ ᱫᱚ ᱞᱟᱡ ᱯᱩᱡᱟ, ᱯᱮᱴ ᱯᱩᱡᱟ ᱠᱤᱭᱟ ᱡᱟᱭ᱾ ᱟᱹᱰᱤ ᱡᱤᱞᱤᱧ ᱠᱚ ᱞᱟᱦᱟᱭᱮᱱᱟ ᱦᱟᱸᱜ᱾ ᱛᱷᱚᱲᱟ ᱵᱚᱱ ᱴᱷᱚᱠᱚᱨᱚᱜᱼᱟ᱾ ᱯᱟᱨᱠ ᱥᱮᱫ ᱞᱮ ᱦᱮᱡ ᱠᱟᱱ ᱛᱟᱦᱮᱱᱟ, ᱢᱤᱭᱩᱡᱤᱭᱟᱢ ᱨᱮᱭᱟᱜ ᱯᱟᱨᱠ ᱥᱮᱫ, ᱢᱤᱭᱩᱡᱤᱭᱟᱢ ᱜᱟᱨᱰᱮᱱ᱾ ᱱᱮᱜᱼᱮ ᱱᱮᱛᱟᱨ ᱱᱟᱣᱟ ᱜᱮ ᱠᱚ ᱵᱮᱱᱟᱣ ᱠᱟᱫᱟ, ᱱᱚᱜᱼᱚ ᱱᱚᱝᱠᱟ᱾ ᱟᱹᱰᱤ ᱢᱚᱡᱽ ᱛᱤᱛᱤᱞᱤ, ᱚᱸᱰᱮ ᱥᱮᱞᱯᱷᱤ ᱫᱟᱲᱮᱭᱟᱜᱼᱟ ᱵᱚᱱ, ᱱᱚᱜᱼᱚ ᱱᱚᱝᱠᱟ᱾ ᱟᱨ ᱢᱩᱪᱟᱹᱫ ᱨᱮ ᱞᱮ ᱢᱚᱰᱷᱟᱭᱮᱱᱟ, ᱱᱚᱜᱼᱚ ᱱᱚᱝᱠᱟ ᱪᱟᱞᱟᱣᱮᱱ ᱛᱟᱞᱮ᱾ ᱱᱤᱛᱚᱜ ᱞᱮ ᱨᱩᱣᱟᱹᱲ ᱠᱟᱱᱟ, ᱪᱮᱫᱟᱜ ᱥᱮ ᱜᱟᱛᱮ ᱠᱚᱠᱚ ᱞᱟᱦᱟ ᱟᱠᱟᱱ ᱛᱟᱞᱮᱭᱟ᱾ ᱩᱠᱩᱨ ᱠᱚ ᱪᱟᱞᱟᱣ ᱱᱟᱠᱚ ᱥᱮ ᱵᱟᱝ? ᱟᱨ ᱱᱚᱜᱼᱚ ᱱᱚᱝᱠᱟ ᱯᱷᱳᱴᱳ ᱯᱷᱳᱴᱳ ᱛᱮ ᱵᱟᱠᱚ ᱢᱚᱠᱚᱧᱚᱜ ᱠᱟᱱᱟ᱾ ᱱᱚᱣᱟ ᱯᱟᱨᱠ ᱨᱮ ᱱᱟᱥᱮᱱᱟᱜ ᱜᱮᱞᱮ ᱦᱮᱡ ᱠᱟᱱᱟ᱾ ᱱᱤᱛᱚᱜ ᱦᱚᱸᱜᱼᱚᱭ ᱪᱤᱲᱤᱭᱟᱜᱷᱚᱨ ᱠᱷᱚᱱ ᱩᱰᱩᱝ ᱠᱟᱛᱮ ᱱᱚᱜᱼᱚᱭ ᱱᱤᱛᱚᱜ ᱵᱟᱨᱦᱮ ᱨᱮ ᱞᱤᱢᱵᱩ ᱫᱟᱜ ᱞᱮ ᱧᱩᱭᱮᱫᱟ, ᱱᱚᱜᱼᱚ ᱱᱚᱝᱠᱟ ᱜᱤᱞᱟᱹᱥ ᱨᱮ᱾ ᱧᱮᱞ ᱫᱟᱲᱮᱭᱟᱜ ᱯᱮ᱾ ᱟᱨ ᱱᱚᱣᱟ ᱥᱳᱰᱟ ᱠᱮ ᱥᱟᱛᱷ, ᱥᱳᱰᱟ ᱠᱮ ᱥᱟᱛᱷ ᱱᱤᱢᱵᱩ ᱫᱟᱜ᱾ ᱵᱤᱭᱟᱨ ᱨᱮ᱾ ᱠᱟᱯᱷᱤ ᱫᱮᱨ ᱵᱟᱫ ᱱᱤᱛᱚᱜ ᱯᱮᱴ ᱯᱩᱡᱟ ᱞᱟᱹᱜᱤᱫ ᱞᱮ ᱦᱮᱡ ᱟᱠᱟᱱᱟ᱾ ᱟᱨ ᱱᱤᱛᱚᱜ ᱢᱤᱫᱴᱮᱡ ᱨᱮᱥᱴᱩᱨᱮᱱᱴ ᱨᱮ ᱢᱮᱱᱟᱜ ᱞᱮᱭᱟ᱾ ᱱᱚᱜᱼᱚ ᱱᱚᱝᱠᱟ ᱵᱤᱨᱭᱟᱱᱤ ᱠᱚ ᱟᱹᱜᱩ ᱠᱟᱫᱟ, ᱵᱟᱨ ᱦᱚᱲ ᱫᱚ ᱵᱤᱨᱭᱟᱱᱤ ᱞᱤᱧ ᱡᱚᱢ ᱮᱫᱟ, ᱵᱟᱨ ᱦᱚᱲ ᱫᱚ ᱯᱟᱨᱚᱴᱟ, ᱟᱨ ᱱᱚᱛᱮ ᱨᱮ ᱢᱤᱫ ᱦᱚᱲ ᱢᱮᱱᱟᱭᱟ, ᱩᱱᱤ ᱫᱚ ᱪᱮᱫ ᱡᱚᱢ ᱮᱫᱟ? ᱦᱳᱣᱟᱭᱤᱴ ᱨᱟᱭᱤᱥ᱾ ᱱᱚᱜᱼᱚ ᱱᱚᱝᱠᱟ ᱵᱤᱨᱭᱟᱱᱤ᱾